ᱛᱮᱦᱮᱧ ᱡᱩᱫᱤ ᱟᱵᱚ ᱵᱚᱱ ᱧᱮᱞᱟ, ᱥᱟᱱᱛᱟᱞ ᱯᱚᱨᱜᱚᱱᱟ ᱨᱮ ᱟᱹᱰᱤ ᱛᱮᱫ ᱜᱮ ᱵᱤᱨᱳᱫᱷ ᱪᱟᱞᱟᱜ ᱠᱟᱱᱟ ᱚᱞᱪᱤᱠᱤ ᱨᱮᱱᱟᱜ᱾ ᱢᱮᱱᱠᱷᱟᱱ ᱱᱚᱣᱟ ᱵᱤᱨᱳᱫᱷ ᱠᱚ ᱛᱟᱞᱟ ᱨᱮᱦᱚᱸ ᱚᱞᱪᱤᱠᱤ ᱛᱮ ᱛᱮᱦᱮᱧ ᱠᱤᱪᱷᱩ ᱫᱤᱱ ᱢᱟᱲᱟᱝ ᱨᱮ ᱫᱩᱢᱠᱟ ᱨᱮᱞᱣᱮ ᱥᱴᱮᱥᱚᱱ ᱨᱮ ᱚᱸᱰᱮ ᱥᱴᱮᱥᱚᱱ ᱨᱮᱱᱟᱜ ᱧᱩᱛᱩᱢ ᱞᱤᱜᱟᱞᱤ ᱵᱷᱟᱵᱽᱛᱮ ᱚᱸᱰᱮᱱ ᱠᱚ ᱠᱤᱪᱷᱩᱜᱟᱱ ᱟᱹᱫᱤᱵᱟᱹᱥᱤ ᱥᱚᱝᱜᱚᱴᱷᱚᱱ ᱠᱚ ᱚᱞ ᱦᱚᱪᱚ ᱞᱮᱫᱟ ᱠᱚ᱾ ᱢᱮᱱᱠᱷᱟᱱ ᱚᱱᱟ ᱢᱤᱫ ᱧᱤᱫᱟᱹ ᱵᱷᱤᱛᱤᱨ ᱛᱮ ᱠᱩᱢᱵᱽᱲᱳ ᱞᱮᱠᱟ ᱩᱠᱩ ᱩᱠᱩᱛᱮ ᱚᱱᱟ ᱚᱞᱪᱤᱠᱤ ᱚᱞ ᱡᱟᱦᱟᱸ ᱛᱟᱦᱮᱸ ᱠᱟᱱᱟ, ᱚᱱᱟ ᱫᱮᱵᱽᱱᱟᱜᱚᱨᱤ ᱛᱮᱠᱚ ᱚᱞ ᱠᱮᱫᱟ, ᱚᱱᱟ ᱢᱮᱴᱟᱣ ᱠᱟᱛᱮ, ᱢᱟᱱᱮ ᱚᱞᱪᱤᱠᱤ ᱛᱮ ᱡᱟᱦᱟᱸ ᱚᱞ ᱞᱮᱱᱟ, ᱚᱱᱟ ᱢᱮᱴᱟᱣ ᱠᱟᱛᱮ ᱠᱚ ᱚᱞ ᱟᱠᱟᱫᱟ ᱠᱚ᱾ ᱟᱨ ᱥᱤᱥᱤᱴᱤᱵᱷᱤ ᱯᱷᱩᱴᱮᱡᱽ ᱨᱮ ᱡᱟᱦᱟᱸ ᱱᱤᱛᱚᱜ ᱟᱯᱮ ᱥᱤᱥᱤᱴᱤᱵᱷᱤ ᱯᱷᱩᱴᱮᱡᱽ ᱚᱱ ᱥᱠᱨᱤᱱ ᱨᱮᱯᱮ ᱧᱮᱞᱮᱫ ᱛᱟᱵᱚᱱᱟ, ᱱᱚᱣᱟ ᱥᱤᱥᱤᱴᱤᱵᱷᱤ ᱯᱷᱩᱴᱮᱡᱽ ᱠᱷᱚᱱᱟᱜ ᱦᱚᱸ ᱡᱟᱦᱟᱸ ᱞᱮᱠᱟ ᱢᱤᱫ ᱦᱚᱲ ᱚᱱᱟ ᱥᱤᱥᱤᱴᱤᱵᱷᱤ ᱯᱷᱩᱴᱮᱡᱽ ᱨᱮ ᱧᱟᱢᱚᱜ ᱠᱟᱱᱟᱭ, ᱟᱨᱯᱤᱮᱯᱷ ᱥᱟᱶᱛᱮ ᱟᱹᱪᱩᱨ ᱵᱟᱲᱟᱜ ᱠᱟᱱᱟᱭ, ᱟᱨ ᱵᱟᱝ ᱚᱸᱰᱮ ᱡᱟᱦᱟᱸ ᱥᱚᱝᱜᱚᱴᱷᱚᱱ ᱠᱷᱚᱱ ᱦᱚᱲ ᱠᱚ ᱪᱟᱞᱟᱣ ᱞᱮᱱᱟ, ᱱᱩᱠᱩ ᱦᱚᱸᱠᱚ ᱞᱟᱹᱞᱟᱹᱭ ᱠᱟᱱᱟ ᱡᱮ ᱱᱩᱭ ᱜᱮ ᱦᱩᱭ ᱫᱟᱲᱮᱭᱟᱜᱼᱟᱭ ᱫᱳᱥᱤᱫᱟᱨ᱾ ᱟᱨ ᱚᱱᱟ ᱞᱮᱠᱟᱛᱮ ᱮᱯᱷᱟᱭᱟᱨ ᱦᱚᱸ ᱚᱞᱨᱮᱰᱤ ᱠᱚ ᱮᱢ ᱟᱠᱟᱫᱟ ᱠᱚ᱾ ᱪᱮᱫ ᱠᱚᱠᱚ ᱞᱟᱹᱭ ᱠᱮᱫᱟ ᱟᱹᱫᱤᱵᱟᱹᱥᱤ ᱥᱚᱝᱜᱚᱴᱷᱚᱱ ᱠᱚ, ᱟᱨ ᱪᱮᱫ ᱞᱮᱠᱟ ᱵᱷᱟᱵᱽᱛᱮ ᱮᱯᱷᱟᱭᱟᱨ ᱠᱚ ᱮᱢ ᱟᱠᱟᱫᱟ, ᱚᱠᱚᱭ ᱠᱚ ᱧᱩᱛᱩᱢ ᱨᱮ ᱮᱯᱷᱟᱭᱟᱨ ᱠᱚ ᱮᱢ ᱟᱠᱟᱫᱟ, ᱟᱨ ᱵᱟᱝ ᱛᱤᱱᱟᱹᱜ ᱜᱟᱱ ᱚᱞᱪᱤᱠᱤ ᱵᱤᱨᱳᱫᱷᱤ ᱠᱚ ᱟᱨ ᱵᱟᱝ ᱡᱟᱦᱟᱸᱭ ᱠᱚ ᱱᱚᱣᱟ ᱠᱟᱹᱢᱤ ᱥᱟᱶ ᱡᱚᱲᱟᱣ ᱡᱚᱯᱲᱟᱣ ᱠᱚ ᱛᱟᱦᱮᱸ ᱠᱟᱱᱟ, ᱧᱤᱫᱟᱹ ᱧᱤᱫᱟᱹ ᱛᱮ ᱠᱩᱢᱵᱽᱲᱩ ᱞᱮᱠᱟ ᱠᱚ ᱠᱚᱨᱟᱣ ᱟᱠᱟᱫᱟ, ᱱᱩᱠᱩ ᱠᱚ ᱤᱫᱤ ᱠᱟᱛᱮ ᱪᱮᱫ ᱠᱚ ᱞᱟᱹᱭ ᱠᱮᱫᱟ ᱟᱹᱫᱤᱵᱟᱹᱥᱤ ᱥᱚᱝᱜᱚᱴᱷᱚᱱ ᱠᱚ, ᱚᱱᱟ ᱠᱚᱧ ᱟᱸᱡᱚᱢ ᱦᱚᱪᱚ ᱵᱚᱱᱟ᱾ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱪᱮᱫ ᱠᱚ ᱞᱟᱹᱭ ᱠᱮᱫᱟ ᱚᱱᱟ ᱦᱚᱸ ᱟᱸᱡᱚᱢ ᱦᱚᱪᱚ ᱵᱚᱱᱟ᱾ ᱢᱮᱱᱠᱷᱟᱱ ᱱᱤᱛᱚᱜ ᱠᱤᱪᱷᱩ ᱜᱟᱱ ᱱᱚᱰᱮ ᱠᱩᱠᱞᱤ ᱦᱤᱡᱩᱜ ᱠᱟᱱᱟ᱾ ᱠᱩᱠᱞᱤ ᱠᱚᱫᱚ ᱪᱮᱫ ᱪᱮᱫ? ᱛᱮᱦᱮᱧ ᱫᱩᱢᱠᱟ ᱱᱤᱱᱟᱹᱜ ᱢᱟᱨᱟᱝ ᱨᱮᱞᱣᱮ ᱥᱴᱮᱥᱚᱱ ᱨᱮ ᱚᱞᱪᱤᱠᱤ ᱛᱮ ᱚᱞ ᱞᱮᱱᱟ, ᱞᱤᱜᱟᱞᱤ ᱵᱷᱟᱵᱽᱛᱮ ᱟᱹᱫᱤᱵᱟᱹᱥᱤ ᱥᱚᱝᱜᱚᱴᱷᱚᱱ ᱠᱚ ᱯᱟᱦᱴᱟ ᱠᱷᱚᱱᱟᱜ ᱠᱚ ᱠᱚᱨᱟᱣ ᱦᱚᱪᱚ ᱞᱮᱫᱟ ᱠᱚ᱾ ᱢᱮᱱᱠᱷᱟᱱ ᱛᱮᱦᱮᱧ ᱤᱱᱞᱤᱜᱮᱞ ᱵᱷᱟᱵᱽᱛᱮ ᱚᱱᱟ ᱚᱞ ᱢᱮᱴᱟᱣ ᱠᱟᱛᱮ ᱫᱮᱵᱽᱱᱟᱜᱚᱨᱤ ᱛᱮ ᱚᱞ ᱮᱱᱟ ᱪᱤᱠᱟᱹ ᱞᱮᱠᱟᱛᱮ? ᱛᱮᱦᱮᱧ ᱤᱱᱟᱹᱜ ᱢᱟᱨᱟᱝ ᱨᱮᱞᱣᱮ ᱥᱴᱮᱥᱚᱱ ᱨᱮ ᱥᱚᱵ ᱥᱚᱢᱚᱭ ᱥᱤᱥᱤᱴᱤᱵᱷᱤ ᱯᱷᱩᱴᱮᱡᱽ ᱛᱟᱦᱮᱱᱟ, ᱢᱮᱱᱠᱷᱟᱱ ᱮᱱ ᱨᱮᱦᱚᱸ ᱪᱤᱠᱟᱹ ᱞᱮᱠᱟ ᱠᱟᱛᱮ ᱛᱮᱦᱮᱧ ᱢᱤᱫᱴᱟᱝ ᱦᱚᱲ ᱦᱮᱡ ᱠᱟᱛᱮ ᱚᱱᱟ ᱧᱩᱛᱩᱢ, ᱢᱟᱱᱮ ᱚᱞᱪᱤᱠᱤ ᱛᱮ ᱡᱟᱦᱟᱸ ᱧᱩᱛᱩᱢ ᱚᱞ ᱛᱟᱦᱮᱸ ᱠᱟᱱᱟ, ᱚᱱᱟ ᱢᱮᱴᱟᱣ ᱠᱟᱛᱮ ᱫᱮᱵᱽᱱᱟᱜᱚᱨᱤ ᱛᱮ ᱚᱞ ᱦᱚᱴᱚ ᱠᱟᱫᱟᱭ? ᱚᱸᱰᱮ ᱠᱤ ᱯᱩᱞᱤᱥ ᱯᱨᱚᱥᱟᱥᱚᱱ ᱠᱚ ᱵᱟᱝ ᱟᱨᱯᱤᱮᱯᱷ ᱠᱚ ᱡᱟᱦᱟᱸᱭ ᱠᱚ ᱢᱮᱱᱟᱜ ᱠᱚ, ᱱᱩᱠᱩ ᱵᱟᱝ ᱠᱚ ᱧᱮᱞ ᱟᱠᱟᱫᱮᱭᱟ ᱠᱚ? ᱥᱴᱮᱥᱚᱱ ᱢᱟᱥᱴᱟᱨ ᱡᱟᱦᱟᱸᱭ ᱠᱚ ᱛᱟᱦᱮᱸ ᱠᱟᱱᱟ, ᱱᱩᱠᱩ ᱠᱤ ᱵᱟᱝ ᱠᱚ ᱧᱮᱞ ᱟᱠᱟᱫᱮᱭᱟ? ᱥᱮ ᱧᱮᱞ ᱠᱟᱛᱮ ᱦᱚᱸ ᱩᱱᱠᱩ ᱫᱚ ᱵᱟᱝ ᱧᱮᱞ ᱞᱮᱠᱟ ᱠᱚ ᱞᱟᱹᱭ ᱫᱟᱠᱚ ᱡᱮ ᱩᱱᱠᱩ ᱛᱮᱦᱮᱧ ᱪᱮᱫ ᱦᱚᱸ ᱵᱟᱠᱚ ᱵᱟᱲᱟᱭᱟ, ᱱᱤᱝᱠᱟᱹᱱᱟᱜ ᱠᱟᱛᱷᱟ ᱠᱚ ᱢᱚᱱᱮᱭ ᱫᱟᱠᱚ? ᱡᱩᱫᱤ ᱜᱮ ᱛᱮᱦᱮᱧ ᱚᱱᱮ ᱚᱞᱪᱤᱠᱤ ᱛᱮ ᱚᱸᱰᱮ ᱚᱞ ᱵᱟᱝ ᱜᱟᱱ ᱠᱚᱜᱼᱟ, ᱛᱟᱦᱚᱞᱮ ᱚᱱᱟ ᱫᱚ ᱞᱤᱜᱟᱞᱤ ᱵᱷᱟᱵᱽᱛᱮ ᱚᱸᱰᱮ ᱥᱴᱮᱥᱚᱱ ᱢᱟᱥᱴᱟᱨ ᱵᱟᱲᱟᱭ ᱦᱚᱪᱚ ᱠᱟᱛᱮ ᱚᱱᱟ ᱠᱚ ᱢᱮᱴᱟᱣ ᱞᱮᱠᱷᱟᱱ ᱛᱚ ᱱᱟᱯᱟᱭ ᱠᱚᱜᱼᱟ᱾ ᱢᱮᱱᱠᱷᱟᱱ ᱛᱮᱦᱮᱧ ᱚᱱᱠᱟ ᱵᱟᱝ ᱠᱚᱨᱟᱣ ᱠᱟᱛᱮ ᱛᱮᱦᱮᱧ ᱩᱱᱠᱩ ᱠᱩᱢᱵᱽᱲᱩ ᱠᱚ ᱞᱮᱠᱟ ᱩᱠᱩ ᱩᱠᱩᱛᱮ ᱚᱱᱟ ᱡᱟᱭᱜᱟ ᱨᱮ ᱚᱱᱟ ᱚᱞ ᱠᱚ ᱢᱮᱴᱟᱣ ᱠᱮᱫᱟ ᱠᱚ᱾ ᱢᱮᱱᱠᱷᱟᱱ ᱛᱮᱦᱮᱧ ᱪᱮᱫ ᱠᱷᱟᱹᱛᱤᱨ, ᱪᱮᱫᱟᱜ? ᱱᱤᱭᱟᱹ ᱛᱮᱦᱮᱧ ᱢᱤᱫ ᱢᱟᱨᱟᱝ ᱠᱩᱠᱞᱤ ᱦᱮᱡ ᱟᱠᱟᱱᱟ᱾ ᱟᱨ ᱚᱱᱟ ᱥᱟᱶ ᱥᱟᱶᱛᱮ RPF ᱦᱚᱸ ᱩᱱᱤ ᱥᱟᱝ ᱠᱚ ᱟᱹᱪᱩᱨᱚᱜ ᱠᱟᱱ ᱛᱟᱦᱮᱸᱫ᱾ ᱛᱟᱦᱚᱞᱮ ᱠᱤ RPF ᱠᱤ ᱚᱸᱰᱮ ᱠᱚ ᱜᱚᱲᱚ ᱟᱫᱮ ᱛᱟᱦᱮᱸᱫ? ᱱᱚᱣᱟ ᱫᱩᱢᱠᱟ ᱨᱮᱞᱣᱮ ᱥᱴᱮᱥᱚᱱ ᱨᱮᱱᱟᱜ ᱧᱩᱛᱩᱢ ᱡᱟᱦᱟᱸ ᱚᱞᱪᱤᱠᱤ ᱛᱮ ᱚᱞ ᱞᱮᱱᱟ, ᱱᱚᱣᱟ ᱢᱮᱴᱟᱣ ᱞᱟᱹᱜᱤᱫ ᱛᱮ᱾ ᱟᱨ ᱛᱮᱦᱮᱧ ᱡᱟᱦᱟᱸ CCTV footage ᱨᱮ ᱡᱟᱦᱟᱸᱭ ᱧᱮᱞᱚᱜ ᱠᱟᱱᱟᱭ, ᱱᱩᱭ ᱠᱤ ᱥᱟᱹᱨᱤᱜᱮ ᱮᱠᱞᱟ ᱛᱮ ᱟᱡ ᱚᱱᱟ ᱠᱟᱹᱢᱤ ᱠᱚᱨᱟᱣ ᱠᱟᱫᱟᱭ, ᱥᱮ ᱱᱚᱣᱟ ᱛᱟᱭᱱᱚᱢ ᱨᱮ ᱟᱨᱦᱚᱸ ᱥᱟᱸᱜᱮ ᱠᱷᱚᱱ ᱥᱟᱸᱜᱮ ᱚᱞᱪᱤᱠᱤ ᱵᱤᱨᱳᱫᱷᱤ ᱡᱟᱦᱟᱸᱭ ᱢᱮᱱᱟᱜ ᱠᱚᱣᱟ, ᱱᱩᱠᱩ ᱦᱚᱸ ᱜᱚᱲᱚ ᱜᱚᱯᱚᱲᱚ ᱨᱮ ᱵᱟᱝ ᱡᱚᱲᱟᱣ ᱡᱚᱯᱲᱟᱣ ᱨᱮ ᱵᱟᱝ ᱱᱚᱣᱟ ᱢᱤᱫᱴᱟᱝ ᱯᱞᱮᱱᱤᱝ ᱥᱮ ᱢᱟᱥᱴᱟᱨ ᱢᱟᱭᱤᱱᱰ ᱞᱮᱠᱟᱛᱮ ᱱᱚᱣᱟ ᱠᱚ ᱠᱟᱹᱢᱤ ᱠᱟᱫᱟ ᱠᱚ? ᱱᱤᱭᱟᱹ ᱦᱚᱸ ᱟᱹᱰᱤ ᱢᱟᱨᱟᱝ ᱠᱟᱛᱷᱟ ᱠᱟᱱᱟ᱾ ᱢᱮᱱᱠᱷᱟᱱ ᱛᱮᱦᱮᱧ ᱡᱟᱦᱟᱸᱭ ᱠᱚ ᱚᱞᱪᱤᱠᱤ ᱵᱤᱨᱳᱫᱷᱤ, ᱱᱩᱠᱩ ᱜᱮ ᱠᱤ ᱱᱚᱣᱟ ᱫᱚᱠᱚ ᱠᱚᱨᱟᱣ ᱠᱟᱫᱟ ᱠᱚ, ᱥᱮ ᱮᱴᱟᱜ ᱦᱚᱲ ᱠᱚ ᱠᱚᱨᱟᱣ ᱠᱟᱫᱟ ᱠᱚ? ᱛᱮᱦᱮᱧ ᱱᱤᱝᱠᱟᱹ ᱟᱹᱰᱤ ᱟᱭᱢᱟ ᱠᱩᱠᱞᱤ ᱦᱤᱡᱩᱜ ᱠᱟᱱᱟ᱾ ᱟᱨ ᱛᱮᱦᱮᱧ ᱡᱩᱫᱤ ᱱᱚᱣᱟ ᱨᱮᱱᱟᱜ ᱥᱟᱹᱨᱤ ᱛᱮᱫ, ᱱᱚᱣᱟ ᱨᱮᱱᱟᱜ ᱥᱟᱪᱪᱟᱭ ᱪᱮᱫ ᱠᱟᱱᱟ, ᱱᱚᱣᱟ ᱵᱟᱲᱟᱭ ᱞᱟᱹᱜᱤᱫ ᱛᱮ ᱠᱷᱟᱱ ᱫᱚ ᱛᱮᱦᱮᱧ ᱡᱟᱦᱟᱸ ᱞᱮᱠᱟ ᱚᱸᱰᱮᱱ ᱠᱚ ᱟᱹᱫᱤᱵᱟᱹᱥᱤ ᱥᱚᱝᱜᱚᱴᱷᱚᱱ ᱠᱚ ᱞᱟᱲᱟᱜ ᱠᱟᱱᱟ ᱠᱚ, ᱥᱴᱮᱥᱚᱱ ᱢᱟᱥᱴᱟᱨ ᱥᱟᱝ ᱠᱚ ᱨᱚᱯᱚᱲ ᱠᱟᱱᱟ ᱠᱚ, ᱥᱴᱮᱥᱚᱱ ᱢᱟᱥᱴᱟᱨ ᱥᱟᱝ ᱧᱟᱯᱟᱢ ᱠᱟᱛᱮ ᱡᱟᱦᱟᱸ ᱞᱮᱠᱟ ᱠᱚ ᱚᱞ ᱦᱚᱪᱚ ᱠᱟᱫᱟ ᱠᱚ, ᱚᱱᱠᱟᱜᱮ ᱱᱚᱣᱟ ᱚᱞᱪᱤᱠᱤ ᱚᱞ ᱢᱮᱴᱟᱣ ᱯᱚᱨᱮ ᱦᱚᱸ ᱚᱱᱠᱟ ᱜᱮᱠᱚ ᱧᱟᱯᱟᱢ ᱟᱠᱟᱱᱟ, ᱨᱚᱯᱚᱲ ᱟᱠᱟᱱᱟ ᱠᱚ ᱟᱨ FIR ᱦᱚᱸᱠᱚ ᱮᱢ ᱟᱠᱟᱫᱟ ᱠᱚ᱾ ᱢᱮᱱᱠᱷᱟᱱ ᱱᱚᱣᱟ ᱱᱤᱛᱚᱜ ᱛᱟᱲᱟᱜ ᱛᱟᱺᱜᱤ ᱨᱮᱱᱟᱜ ᱵᱮᱯᱟᱨ ᱠᱟᱱᱟ, ᱵᱟᱝ ᱯᱨᱚᱥᱟᱥᱚᱱᱟᱜ ᱡᱟᱦᱟᱸ ᱞᱮᱠᱟ ᱵᱮᱯᱟᱨ ᱠᱟᱱᱟ, ᱡᱮ ᱛᱮᱦᱮᱧ ᱩᱱᱠᱩ ᱡᱟᱦᱟᱸᱭ ᱠᱚ ᱱᱚᱣᱟ ᱵᱮᱵᱟᱹᱲᱤᱡ ᱠᱚ ᱠᱟᱹᱢᱤ ᱠᱮᱫᱟ, ᱵᱟᱝ ᱨᱮᱞ ᱰᱤᱯᱟᱨᱴᱢᱮᱱᱴ ᱟᱜ ᱢᱤᱫᱴᱟᱝ ᱥᱚᱢᱯᱚᱫ ᱪᱮᱛᱟᱱ ᱨᱮ ᱡᱟᱦᱟᱸ ᱞᱮᱠᱟ ᱵᱮᱵᱟᱹᱲᱤᱡ ᱠᱚ ᱠᱟᱹᱢᱤ ᱠᱮᱫᱟ, ᱱᱚᱣᱟ ᱤᱫᱤ ᱠᱟᱛᱮ ᱪᱮᱫ ᱞᱮᱠᱟᱱᱟᱜ ᱞᱤᱜᱟᱞᱤ ᱮᱠᱥᱮᱱ ᱮ ᱦᱟᱛᱟᱣ ᱫᱟᱭ, ᱱᱚᱣᱟ ᱦᱚᱸ ᱛᱟᱲᱟᱜ ᱛᱟᱺᱜᱤ ᱨᱮᱱᱟᱜ ᱢᱤᱫᱴᱟᱝ ᱠᱟᱛᱷᱟ ᱠᱟᱱᱟ᱾ ᱟᱨ ᱵᱟᱝ ᱡᱟᱦᱟᱸ ᱞᱮᱠᱟ ᱟᱵᱚ ᱵᱚᱱ ᱵᱟᱲᱟᱭᱟᱵᱚᱱ ᱡᱮ ᱨᱮᱞ ᱰᱤᱯᱟᱨᱴᱢᱮᱱᱴ ᱟᱜ ᱥᱚᱢᱯᱚᱫ ᱪᱮᱛᱟᱱ ᱨᱮ ᱵᱮᱵᱟᱹᱲᱤᱡ ᱠᱟᱹᱢᱤ ᱞᱮᱠᱷᱟᱱ ᱡᱟᱦᱟᱸ IPC ᱫᱷᱟᱨᱟ ᱠᱚᱠᱚ ᱮᱢᱚᱜ ᱟᱠᱚ, ᱚᱱᱟ ᱫᱚ ᱟᱵᱚ ᱥᱟᱱᱟᱢ ᱜᱮᱵᱚᱱ ᱵᱟᱲᱟᱭᱟᱵᱚᱱ᱾ ᱢᱮᱱᱠᱷᱟᱱ ᱚᱱᱟ ᱥᱟᱶ ᱥᱟᱶᱛᱮ ᱱᱤᱛᱚᱜ ᱠᱤᱪᱷᱩᱜᱟᱱ ᱟᱹᱫᱤᱵᱟᱹᱥᱤ ᱥᱚᱝᱜᱚᱴᱷᱚᱱ ᱠᱚ ᱱᱚᱣᱟ ᱦᱚᱸᱠᱚ ᱩᱭᱦᱟᱹᱨ ᱟᱠᱟᱫᱟ ᱠᱚ, ᱢᱮᱱᱮᱠ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱱᱚᱣᱟ ᱯᱚᱱᱚᱛ ᱨᱮᱱ ᱡᱟᱦᱟᱸ ᱠᱤᱪᱷᱩ ᱠᱤᱪᱷᱩ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜ ᱠᱚᱣᱟ, ᱡᱟᱦᱟᱸᱭ ᱫᱚ ᱚᱞᱪᱤᱠᱤ ᱠᱚ ᱥᱟᱯᱳᱨᱴ ᱟᱠᱚ, ᱱᱩᱠᱩ ᱯᱟᱦᱴᱟ ᱠᱷᱚᱱ ᱱᱤᱝᱠᱟᱹᱱᱟᱜ ᱦᱚᱸᱠᱚ ᱩᱭᱦᱟᱹᱨ ᱟᱠᱟᱫᱟ ᱠᱚ ᱡᱮ ᱟᱹᱰᱤ ᱩᱥᱟᱹᱨᱟ ᱜᱮ ᱯᱨᱚᱛᱤᱴᱤ ᱥᱴᱮᱴ ᱨᱮᱱᱟᱜ, ᱯᱨᱚᱛᱤᱴᱤ ᱰᱤᱥᱴᱨᱤᱠᱴ ᱨᱮᱱᱟᱜ, ᱯᱨᱚᱛᱤᱴᱤ ᱛᱷᱟᱱᱟ ᱨᱮ ᱟᱹᱰᱤ ᱩᱥᱟᱹᱨᱟ ᱜᱮ ᱞᱤᱠᱷᱤᱛᱚ ᱠᱚ ᱡᱚᱢᱟᱭᱟᱠᱚ᱾ ᱟᱨ ᱱᱚᱣᱟ ᱨᱮᱱᱟᱜ ᱥᱟᱪᱪᱟᱭ ᱪᱮᱫ ᱠᱟᱱᱟ, ᱱᱚᱣᱟ ᱵᱟᱲᱟᱭ ᱞᱟᱹᱜᱤᱫ ᱛᱮ ᱟᱨ ᱵᱟᱝ ᱱᱚᱣᱟ ᱠᱟᱹᱢᱤ ᱥᱟᱶᱛᱮ ᱡᱟᱦᱟᱸᱭ ᱡᱚᱲᱟᱣ ᱡᱚᱯᱲᱟᱣ ᱢᱮᱱᱟᱜ ᱠᱚᱣᱟ, ᱱᱩᱠᱩ ᱟᱹᱰᱤ ᱠᱷᱚᱱ ᱟᱹᱰᱤ ᱩᱥᱟᱹᱨᱟ ᱠᱚ ᱮᱨᱮᱥᱴ ᱠᱚᱢᱟ ᱠᱚ ᱟᱨ ᱱᱩᱠᱩ ᱟᱠᱚ ᱥᱟᱥᱮᱛ ᱠᱚ ᱥᱮ ᱥᱟᱹᱥᱛᱤ ᱠᱚ ᱮᱢᱟ ᱠᱚᱢᱟ, ᱱᱚᱣᱟ ᱰᱤᱢᱟᱱᱰ ᱦᱚᱸ ᱱᱤᱛᱚᱜ ᱟᱹᱰᱤ ᱟᱭᱢᱟ ᱟᱹᱫᱤᱵᱟᱹᱥᱤ ᱥᱚᱝᱜᱚᱴᱷᱚᱱ ᱠᱷᱚᱱᱟᱜ ᱨᱟᱠᱟᱵ ᱦᱤᱡᱩᱜ ᱠᱟᱱᱟ᱾ ᱢᱮᱱᱠᱷᱟᱱ ᱛᱟᱲᱟᱜ ᱛᱟᱺᱜᱤ ᱨᱮᱱᱟᱜ ᱵᱮᱯᱟᱨ ᱠᱟᱱᱟ, ᱛᱟᱲᱟᱜ ᱛᱟᱺᱜᱤ ᱨᱮᱵᱚᱱ ᱛᱟᱦᱮᱱᱟᱵᱚᱱ ᱛᱤᱥ ᱯᱨᱚᱛᱤᱴᱤ ᱥᱴᱮᱴ ᱨᱮᱱᱟᱜ, ᱯᱨᱚᱛᱤᱴᱤ ᱰᱤᱥᱴᱨᱤᱠᱴ ᱨᱮᱱᱟᱜ, ᱯᱨᱚᱛᱤᱴᱤ ᱛᱷᱟᱱᱟ ᱨᱮ ᱱᱩᱠᱩ ᱟᱹᱫᱤᱵᱟᱹᱥᱤ ᱥᱚᱝᱜᱚᱴᱷᱚᱱ ᱠᱚ ᱞᱤᱠᱷᱤᱛᱚ ᱵᱷᱟᱵᱽᱛᱮ FIR ᱠᱚ ᱮᱢ ᱫᱟᱠᱚ ᱡᱮ ᱛᱮᱦᱮᱧ ᱫᱩᱢᱠᱟ ᱨᱮᱞᱣᱮ ᱥᱴᱮᱥᱚᱱ ᱨᱮ ᱯᱨᱚᱥᱟᱥᱚᱱᱟᱜ ᱯᱟᱨᱢᱤᱥᱚᱱ ᱞᱮᱠᱟᱛᱮ, ᱥᱴᱮᱥᱚᱱ ᱢᱟᱥᱴᱟᱨᱟᱜ ᱯᱟᱨᱢᱤᱥᱚᱱ ᱞᱮᱠᱟᱛᱮ, ᱵᱟᱝ ᱨᱮᱞ ᱰᱤᱯᱟᱨᱴᱢᱮᱱᱴᱟᱜ ᱯᱟᱨᱢᱤᱥᱚᱱ ᱞᱮᱠᱟᱛᱮ ᱚᱸᱰᱮ ᱚᱞ ᱠᱟᱛᱮ ᱚᱱᱟ ᱢᱮᱴᱟᱣ ᱮᱱᱟ᱾ ᱟᱨ ᱚᱱᱟ ᱞᱮᱠᱟᱛᱮ ᱱᱤᱛᱚᱜ ᱟᱹᱰᱤ ᱟᱭᱢᱟ ᱟᱹᱫᱤᱵᱟᱹᱥᱤ ᱥᱚᱝᱜᱚᱴᱷᱚᱱ ᱠᱚ ᱫᱟᱹᱵᱤ ᱦᱚᱸᱠᱚ ᱫᱚᱦᱚ ᱟᱠᱟᱫᱟ, ᱟᱹᱰᱤ ᱩᱥᱟᱹᱨᱟ ᱠᱷᱚᱱ ᱩᱥᱟᱹᱨᱟ ᱜᱮ ᱯᱨᱚᱛᱤᱴᱤ ᱛᱷᱟᱱᱟ ᱨᱮ, ᱯᱨᱚᱛᱤᱴᱤ ᱥᱴᱮᱴ ᱨᱮ, ᱯᱨᱚᱛᱤᱴᱤ ᱰᱤᱥᱴᱨᱤᱠᱴ ᱨᱮ ᱱᱤᱛᱚᱜ ᱞᱤᱠᱷᱤᱛᱚ ᱟᱠᱟᱨ ᱛᱮ ᱛᱷᱟᱱᱟ ᱨᱮ ᱩᱱᱠᱩ ᱧᱩᱛᱩᱢ ᱛᱮᱠᱚ FIR ᱟᱠᱚ᱾ ᱟᱨ ᱱᱚᱣᱟ ᱨᱮᱱᱟᱜ ᱥᱟᱹᱨᱤ ᱛᱮᱫ ᱪᱮᱫ ᱠᱟᱱᱟ, ᱥᱟᱪᱪᱟᱭ ᱪᱮᱫ ᱠᱟᱱᱟ, ᱚᱞᱪᱤᱠᱤ ᱤᱫᱤ ᱠᱟᱛᱮ ᱪᱮᱫᱟᱜ ᱱᱤᱱᱟᱹᱜ ᱚᱯᱚᱢᱟᱱ, ᱚᱞᱪᱤᱠᱤ ᱤᱫᱤ ᱠᱟᱛᱮ ᱪᱮᱫᱟᱜ ᱱᱤᱱᱟᱹᱜ ᱵᱮᱵᱟᱹᱲᱤᱡ ᱱᱟᱦᱟᱪᱟᱨ ᱚᱛᱛᱟᱪᱟᱨ ᱪᱟᱞᱟᱜ ᱠᱟᱱᱟ ᱥᱟᱱᱛᱟᱞ ᱯᱚᱨᱜᱚᱱᱟ ᱫᱩᱢᱠᱟ ᱨᱮ, ᱱᱚᱣᱟ ᱨᱮᱱᱟᱜ ᱦᱚᱸ ᱟᱥᱚᱞ ᱠᱟᱛᱷᱟ, ᱥᱟᱹᱨᱤ ᱠᱟᱛᱷᱟ ᱵᱟᱲᱟᱭ ᱞᱟᱹᱜᱤᱫ ᱛᱮ ᱟᱹᱫᱤᱵᱟᱹᱥᱤ ᱥᱚᱝᱜᱚᱴᱷᱚᱱ ᱠᱚ ᱟᱹᱰᱤ ᱟᱭᱢᱟ ᱠᱚ ᱩᱭᱦᱟᱹᱨ ᱟᱠᱟᱫᱟ ᱠᱚ᱾ ᱢᱮᱱᱠᱷᱟᱱ ᱪᱮᱫ ᱞᱮᱠᱟ ᱠᱚ ᱩᱭᱦᱟᱹᱨ ᱟᱠᱟᱫᱟ ᱟᱨ ᱵᱟᱝ ᱡᱟᱦᱟᱸ ᱛᱤᱱᱟᱹᱜ ᱜᱟᱱ ᱛᱮᱦᱮᱧ ᱠᱩᱠᱞᱤ ᱦᱤᱡᱩᱜ ᱠᱟᱱᱟ, ᱱᱚᱣᱟ ᱨᱮ ᱥᱟᱪᱪᱟᱭ ᱪᱮᱫ ᱠᱟᱱᱟ, ᱱᱚᱣᱟ ᱵᱟᱲᱟᱭ ᱞᱟᱹᱜᱤᱫ ᱛᱮ ᱠᱷᱟᱱ ᱟᱵᱚ ᱛᱟᱲᱟᱜ ᱛᱟᱺᱜᱤ ᱨᱮ ᱛᱟᱦᱮᱸ ᱦᱩᱭᱩᱜ ᱛᱟᱵᱚᱱᱟ ᱟᱨ ᱵᱟᱝ ᱚᱱᱟ ᱨᱮᱱᱟᱜ ᱱᱟᱣᱟ ᱟᱯᱰᱮᱴ ᱦᱮᱡ ᱞᱮᱱᱠᱷᱟᱱ ᱤᱧ ᱟᱯᱮᱧ ᱵᱟᱲᱟᱭ ᱦᱚᱪᱚ ᱵᱚᱱᱟ᱾ ᱛᱚ ᱢᱮᱱᱠᱷᱟᱱ ᱩᱱᱠᱩ ᱩᱱ ᱦᱤᱞᱳᱜ ᱡᱟᱦᱟᱸ ᱥᱟᱱᱛᱟᱞ ᱯᱚᱨᱜᱚᱱᱟ ᱨᱮᱱ ᱟᱹᱫᱤᱵᱟᱹᱥᱤ ᱥᱚᱝᱜᱚᱴᱷᱚᱱ ᱠᱷᱚᱱ ᱚᱸᱰᱮ ᱠᱚ ᱥᱚᱦᱚᱨ ᱥᱮᱴᱮᱨ ᱞᱮᱱᱟ ᱠᱚ, ᱥᱴᱮᱥᱚᱱ ᱢᱟᱥᱴᱟᱨ ᱥᱟᱶ ᱨᱚᱯᱚᱲ ᱠᱟᱛᱮ ᱪᱮᱫ ᱠᱚᱠᱚ ᱵᱟᱲᱟᱭ ᱦᱚᱪᱚ ᱟᱠᱟᱫ ᱵᱚᱱᱟ, ᱚᱱᱟ ᱦᱚᱸᱧ ᱞᱟᱹᱭ ᱟᱵᱚᱱᱟ᱾ ᱢᱮᱱᱠᱷᱟᱱ ᱱᱤᱛᱚᱜ ᱚᱞᱪᱤᱠᱤ ᱵᱤᱨᱳᱫᱷᱤ ᱠᱚ ᱥᱟᱹᱨᱤ ᱜᱮ ᱱᱚᱣᱟ ᱠᱟᱹᱢᱤ ᱠᱚ ᱠᱚᱨᱟᱣ ᱠᱟᱫᱟ, ᱟᱨ ᱵᱟᱝ ᱩᱱᱠᱩ ᱚᱠᱚᱭ ᱠᱚ ᱱᱚᱣᱟ ᱨᱮ ᱡᱚᱲᱟᱣ ᱡᱚᱯᱲᱟᱣ ᱢᱮᱱᱟᱜ ᱠᱚᱣᱟ, ᱱᱚᱣᱟ ᱥᱟᱱᱟᱢᱟᱜ ᱧᱟᱢ ᱛᱩᱫ ᱞᱟᱹᱜᱤᱫ, ᱯᱟᱸᱡᱟ ᱛᱩᱫ ᱞᱟᱹᱜᱤᱫ ᱟᱹᱫᱤᱵᱟᱹᱥᱤ ᱡᱟᱦᱟᱸ ᱥᱚᱝᱜᱚᱴᱷᱚᱱ ᱠᱚ ᱢᱮᱱᱟᱜ ᱠᱚᱣᱟ, ᱚᱞᱪᱤᱠᱤ ᱥᱟᱯᱳর্ᱴᱟᱨ ᱠᱚ ᱢᱮᱱᱟᱜ ᱠᱚᱣᱟ, ᱱᱩᱠᱩ ᱛᱤᱥ ᱠᱷᱚᱱ ᱥᱴᱮᱯ ᱠᱚ ᱦᱟᱛᱟᱣ ᱮᱫᱟ, ᱱᱚᱣᱟ ᱛᱟᱲᱟᱜ ᱛᱟᱺᱜᱤ ᱨᱮᱦᱚᱸ ᱟᱵᱚ ᱵᱚᱱ ᱛᱟᱦᱮᱱ ᱠᱟᱱᱟ᱾ ᱛᱚ ᱢᱮᱱᱠᱷᱟᱱ ᱥᱴᱮᱥᱚᱱ ᱢᱟᱥᱴᱟᱨ ᱥᱟᱶ ᱧᱟᱯᱟᱢ ᱠᱟᱛᱮ ᱚᱸᱰᱮ ᱥᱟᱱᱛᱟᱞ ᱯᱚᱨᱜᱚᱱᱟ ᱨᱮᱱ ᱟᱹᱫᱤᱵᱟᱹᱥᱤ ᱥᱚᱝᱜᱚᱴᱷᱚᱱ ᱠᱚ ᱪᱮᱫ ᱠᱚ ᱞᱟᱹᱭ ᱠᱮᱫᱟ, ᱚᱱᱟ ᱵᱚᱱ ᱟᱸᱡᱚᱢᱟᱵᱚᱱ᱾ ᱟᱨ ᱚᱱᱟ ᱥᱟᱶ ᱥᱟᱶᱛᱮ ᱛᱮᱦᱮᱧ ᱥᱟᱱᱛᱟᱞ ᱯᱚᱨᱜᱚᱱᱟ ᱨᱮ ᱡᱟᱦᱟᱸ ᱟᱹᱫᱤᱵᱟᱹᱥᱤ ᱥᱚᱝᱜᱚᱴᱷᱚᱱ ᱠᱚ ᱚᱞᱪᱤᱠᱤ ᱥᱟᱯᱳᱨᱴ ᱨᱮ ᱢᱮᱱᱟᱜ ᱠᱚᱣᱟ, ᱵᱟᱝ ᱚᱞᱪᱤᱠᱤ ᱥᱟᱯᱳᱨᱴ ᱤᱫᱤ ᱠᱟᱛᱮ ᱡᱟᱦᱟᱸ ᱞᱮᱠᱟ ᱠᱚ ᱞᱟᱲᱟᱜ ᱠᱟᱱᱟ ᱥᱮ ᱡᱟᱦᱟᱸ ᱞᱮᱠᱟ ᱠᱚ ᱟᱱᱫᱳᱞᱚᱱ ᱫᱟᱠᱚ, ᱱᱚᱣᱟ ᱨᱮ ᱮᱴᱟᱜ ᱮᱴᱟᱜ ᱯᱚᱱᱚᱛ ᱨᱮᱱ, ᱮᱴᱟᱜ ᱮᱴᱟᱜ ᱥᱴᱮᱴ ᱨᱮᱱ ᱟᱹᱫᱤᱵᱟᱹᱥᱤ ᱥᱚᱝᱜᱚᱴᱷᱚᱱ ᱢᱮ ᱡᱟᱦᱟᱸᱭ ᱫᱚ ᱚᱞᱪᱤᱠᱤ ᱠᱚ ᱥᱟᱯᱳᱨᱴᱟ, ᱱᱩᱠᱩ ᱩᱱᱠᱩ ᱛᱤᱱᱟᱹᱜ ᱜᱚᱲᱚ ᱠᱚ ᱮᱢᱟ ᱠᱚᱣᱟ, ᱱᱚᱣᱟ ᱦᱚᱸᱵᱚᱱ ᱧᱮᱞᱟ᱾ ᱛᱚ ᱢᱮᱱᱠᱷᱟᱱ ᱟᱸᱡᱚᱢ ᱞᱮᱜᱮ ᱵᱚᱱ ᱩᱱᱠᱩᱣᱟᱜ ᱠᱟᱛᱷᱟ᱾ ᱛᱤᱦᱤᱧ ᱟᱯᱮ ᱱᱚᱰᱮ ᱯᱮ ᱦᱮᱡ ᱞᱮᱱᱟ ᱱᱚᱣᱟ ᱨᱮᱞᱣᱮ ᱥᱴᱮᱥᱚᱱ ᱨᱮ, ᱟᱯᱮᱭᱟᱜ ᱯᱟᱹᱪᱷᱞᱟᱹ ᱨᱮ ᱨᱮᱞᱣᱮ ᱥᱴᱮᱥᱚᱱ ᱧᱟᱢᱚᱜ ᱠᱟᱱᱟ᱾ ᱟᱫᱚ ᱪᱮᱫ ᱵᱟᱵᱚᱫ ᱱᱚᱣᱟ ᱨᱮᱞᱣᱮ ᱥᱴᱮᱥᱚᱱ ᱯᱮ ᱦᱮᱡ ᱞᱮᱱᱟ? ᱡᱚᱛᱚ ᱠᱚ ᱡᱚᱦᱟᱨ, ᱱᱚᱣᱟ ᱛᱤᱱᱟᱹᱜ ᱱᱚᱣᱟ ᱪᱮᱱᱮᱞ ᱨᱮᱯᱮ ᱧᱮᱞ ᱮᱫᱟ, ᱡᱚᱛᱚ ᱠᱚ ᱟᱞᱮ ᱥᱮᱫ ᱠᱷᱚᱱ ᱡᱚᱦᱟᱨ᱾ ᱟᱨ ᱛᱤᱦᱤᱧ ᱡᱟᱦᱟᱸ ᱱᱚᱣᱟ ᱨᱮᱞᱣᱮ ᱥᱴᱮᱥᱚᱱ ᱞᱮ ᱦᱮᱡ ᱟᱠᱟᱱᱟ, ᱛᱚ ᱱᱚᱣᱟ ᱞᱟᱹᱜᱤᱫ ᱞᱮ ᱦᱮᱡ ᱞᱮᱱᱟ ᱡᱮ ᱱᱚᱰᱮ ᱛᱷᱚᱲᱟ ᱫᱤᱱ ᱞᱟᱦᱟ ᱱᱚᱣᱟ ᱪᱮᱫ ᱠᱚ ᱢᱮᱛᱟᱜᱼᱟ, ᱚᱞᱪᱤᱠᱤ ᱛᱮ ᱱᱚᱰᱮ ᱨᱮᱞᱣᱮ ᱥᱴᱮᱥᱚᱱ ᱨᱮᱭᱟᱜ ᱵᱳᱨᱰ ᱱᱮᱢ ᱚᱞ ᱞᱮᱱᱟ ᱚᱞᱪᱤᱠᱤ ᱛᱮ, ᱨᱮᱞᱣᱮ ᱫᱣᱟᱨᱟ, ᱨᱮᱞᱣᱮ ᱚᱫᱷᱤᱠᱟᱨᱤ ᱠᱮ ᱫᱣᱟᱨᱟ ᱚᱞ ᱞᱮᱱᱟ᱾ ᱟᱫᱚ ᱚᱱᱟ ᱠᱚ ᱛᱤᱦᱤᱧ ᱧᱤᱫᱟᱹ 1-1:30 ᱵᱟᱡᱮ ᱨᱮ ᱞᱮᱠᱟ ᱚᱱᱟ ᱠᱚ ᱤᱭᱟᱹᱣ ᱠᱟᱜᱼᱟ, ᱢᱚᱛᱞᱚᱵ ᱢᱮᱴᱟᱣ ᱠᱟᱛᱮ ᱠᱩᱪ ᱞᱳᱜ ᱚᱱᱟ ᱠᱚ ᱢᱚᱛᱞᱚᱵ ᱰᱩᱢᱠᱟ, ᱢᱚᱛᱞᱚᱵ ᱰᱩᱢᱠᱟᱹ ᱠᱚ ᱚᱞ ᱠᱟᱜᱼᱟ, ᱚᱱᱟ ᱫᱮᱵᱽᱱᱟᱜᱚᱨᱤ ᱛᱮᱜᱮ ᱰᱩᱢᱠᱟᱹ ᱠᱚ ᱚᱞ ᱠᱟᱜᱼᱟ᱾ ᱟᱫᱚ ᱚᱱᱠᱟ ᱞᱮᱠᱟᱛᱮ ᱛᱤᱦᱤᱧ ᱥᱮᱛᱟᱜ ᱞᱮ ᱥᱳᱥᱟᱞ ᱢᱤᱰᱤᱭᱟ ᱨᱮᱠᱚ ᱧᱮᱞ, ᱦᱳᱣᱟᱴᱥᱮᱯ ᱨᱮ ᱵᱷᱟᱭᱨᱟᱞ ᱮᱱᱟ ᱡᱮ ᱰᱩᱢᱠᱟᱹ ᱠᱚ ᱚᱞ ᱠᱟᱫᱟ᱾ ᱛᱚ ᱚᱱᱟ ᱵᱟᱰᱟᱭ ᱞᱟᱹᱜᱤᱫ ᱛᱤᱦᱤᱧ ᱱᱚᱰᱮ ᱥᱴᱮᱥᱚᱱ ᱯᱨᱚᱵᱚᱱᱫᱷᱚᱠ ᱴᱷᱮᱱ ᱞᱮ ᱧᱟᱯᱟᱢ ᱮᱱᱟ᱾ ᱟᱨ ᱧᱟᱯᱟᱢ ᱠᱟᱛᱮ ᱞᱮ ᱠᱩᱞᱤ ᱠᱮᱫᱮᱭᱟ᱾ ᱟᱫᱚ ᱩᱱᱤ ᱦᱚᱸᱭ ᱢᱮᱱ ᱠᱮᱫᱟ ᱡᱮ ᱱᱚᱣᱟ ᱫᱚ ᱩᱱᱠᱩ ᱫᱚ ᱵᱤᱱᱟᱹ ᱯᱟᱨᱢᱤᱥᱚᱱ ᱛᱮᱠᱚ ᱚᱞ ᱠᱟᱫᱟ᱾ ᱟᱨ ᱚᱱᱠᱟ ᱞᱮᱠᱟᱛᱮ ᱥᱤᱥᱤᱴᱤᱵᱷᱤ ᱯᱷᱩᱴᱮᱡᱽ ᱦᱚᱸᱞᱮ ᱧᱮᱞ ᱠᱮᱫᱟ᱾ ᱟᱨ ᱚᱱᱠᱟ ᱛᱮ ᱱᱚᱰᱮᱱ ᱠᱚ ᱛᱤᱱᱟᱹᱜ ᱠᱚ ᱛᱟᱦᱮᱸ ᱠᱟᱱᱟ ᱩᱱᱠᱩ ᱫᱳᱥᱤᱫᱟᱨ, ᱩᱱᱠᱩ ᱞᱮ ᱧᱮᱞ ᱴᱷᱤᱠ ᱠᱮᱫ ᱠᱚᱣᱟ᱾ ᱟᱨ ᱚᱱᱠᱟ ᱞᱮᱠᱟᱛᱮ ᱛᱤᱦᱤᱧ ᱵᱟᱲᱟᱭᱮᱱᱟ ᱟᱨ ᱩᱱᱠᱩ ᱪᱮᱛᱟᱱ ᱨᱮ ᱮᱯᱷᱟᱭᱟᱨ ᱦᱚᱸ ᱦᱩᱭᱱᱟ᱾ ᱟᱨ ᱨᱮᱞᱣᱮ ᱚᱫᱷᱤᱠᱟᱨᱤ ᱥᱮᱫ ᱠᱷᱚᱱ ᱠᱚ ᱮᱯᱷᱟᱭᱟᱨ ᱠᱮᱫᱟ ᱟᱨ ᱟᱞᱮ ᱦᱚᱸ ᱢᱚᱛᱞᱚᱵ ᱚᱸᱰᱮ ᱞᱮ ᱛᱟᱦᱮᱸ ᱠᱟᱱᱟ ᱚᱱᱟ ᱞᱟᱹᱜᱤᱫ ᱛᱮ᱾ ᱟᱫᱚ ᱟᱯᱮ ᱱᱚᱰᱮ ᱯᱮ ᱦᱮᱡ ᱟᱠᱟᱱᱟ ᱩᱱᱟᱹᱜ ᱦᱚᱲ ᱟᱨ ᱱᱚᱣᱟ ᱠᱚ ᱡᱤᱱᱤᱥ ᱯᱮ ᱠᱷᱚᱸᱫᱽᱨᱚᱝ ᱩᱰᱩᱠ ᱠᱮᱫᱟ᱾ ᱟᱫᱚ ᱟᱨ ᱡᱩᱫᱤ ᱛᱮᱦᱤᱧ ᱱᱩᱠᱩ ᱨᱮᱞᱣᱮ ᱯᱨᱚᱥᱟᱥᱚᱱ ᱱᱚᱣᱟ ᱪᱮᱛᱟᱱ ᱨᱮ ᱩᱱᱠᱩ ᱵᱟᱠᱚ ᱠᱟᱨᱣᱟᱭ ᱠᱷᱟᱱ ᱟᱯᱮ ᱫᱚ ᱪᱮᱫ ᱯᱮ ᱪᱤᱠᱟᱹᱭᱟ? ᱦᱮᱸ, ᱱᱚᱣᱟ ᱟᱹᱰᱤ ᱢᱚᱡᱽ ᱠᱩᱠᱞᱤ᱾ ᱡᱮᱭᱥᱮ ᱱᱚᱰᱮ ᱟᱞᱮ ᱡᱟᱦᱟᱸ ᱟᱵᱚᱣᱟᱜ ᱥᱟᱱᱛᱟᱲᱤ ᱵᱷᱟᱥᱟ ᱨᱮᱱᱟᱜ ᱞᱤᱯᱤ ᱠᱟᱱᱟ, ᱚᱞᱪᱤᱠᱤ ᱞᱤᱯᱤ, ᱚᱱᱟ ᱞᱟᱹᱜᱤᱫ ᱡᱩᱫᱤ ᱚᱞ ᱛᱮ ᱟᱨᱦᱚᱸ ᱫᱚᱥᱨᱟ ᱛᱮ ᱵᱟᱠᱚ ᱚᱞᱟ, ᱛᱚ ᱚᱱᱟ ᱞᱟᱹᱜᱤᱫ ᱟᱞᱮ ᱥᱟᱢᱟᱡᱤᱠ ᱥᱚᱝᱜᱚᱴᱷᱚᱱ ᱱᱚᱰᱮ ᱥᱟᱱᱛᱟᱲ ᱯᱟᱨᱜᱟᱱᱟ ᱠᱷᱚᱱ ᱛᱤᱱᱟᱹᱜ ᱢᱮᱱᱟᱜ ᱞᱮᱭᱟ, ᱡᱚᱛᱚ ᱥᱟᱢᱟᱡᱤᱠ ᱥᱚᱝᱜᱚᱴᱷᱚᱱ ᱥᱮᱫ ᱠᱷᱚᱱ ᱟᱞᱮ ᱞᱮ ᱢᱟᱝᱟ ᱟᱨ ᱞᱮ ᱫᱟᱣᱟᱭᱟ ᱵᱚᱞᱮ ᱱᱚᱰᱮ ᱟᱞᱮᱭᱟᱜ ᱪᱷᱮᱛᱨᱤᱭᱚ ᱵᱷᱟᱥᱟ ᱥᱟᱱᱛᱟᱲᱤ ᱚᱞᱪᱤᱠᱤ ᱞᱤᱯᱤ ᱛᱮ ᱚᱞᱚᱜ ᱢᱟ᱾ ᱟᱨ ᱛᱚᱵᱮ ᱱᱚᱣᱟ ᱟᱯᱮ ᱵᱟᱯᱮ ᱵᱩᱡᱷᱟᱹᱣ ᱠᱮᱫᱟ ᱛᱤᱦᱤᱧ ᱱᱩᱠᱩ ᱠᱚ ᱦᱚᱲ ᱱᱚᱰᱮ ᱠᱚ ᱦᱮᱡ ᱞᱮᱱᱟ ᱟᱨ ᱠᱚ ᱢᱮᱴᱟᱣ ᱦᱚᱴᱚ ᱠᱟᱫᱟ, ᱱᱚᱣᱟ ᱢᱟ ᱚᱥᱟᱢᱟᱡᱤᱠ ᱛᱟᱛᱣᱟ ᱠᱟᱱ ᱜᱮᱭᱟ᱾ ᱟᱫᱚ ᱩᱱᱠᱩ ᱪᱮᱛᱟᱱ ᱨᱮ ᱡᱩᱫᱤ ᱱᱚᱣᱟ ᱨᱮᱞ ᱯᱨᱚᱥᱟᱥᱚᱱ ᱰᱷᱩᱞᱢᱩᱞ ᱛᱟᱹᱨᱤᱠᱟ ᱛᱮ ᱠᱟᱨᱣᱟᱭᱟᱭ, ᱛᱚᱵᱮ ᱚᱱᱟ ᱟᱯᱮ ᱚᱠᱟ ᱞᱮᱠᱟ ᱛᱮᱯᱮ ᱠᱟᱡᱟᱠᱟ? ᱱᱚᱣᱟ ᱫᱚ ᱟᱹᱰᱤ ᱢᱚᱡᱽ ᱮᱢ ᱠᱩᱠᱞᱤᱢ ᱫᱚᱦᱚ ᱠᱮᱫᱟ᱾ ᱡᱮᱭᱥᱮ ᱱᱚᱰᱮᱱᱟᱜ ᱨᱮᱞᱣᱮ ᱚᱫᱷᱤᱠᱟᱨᱤ ᱠᱮ ᱛᱚᱨᱚᱯ ᱟᱜᱟᱨ ᱰᱷᱩᱞᱢᱩᱞ ᱡᱟᱦᱟᱱᱟᱜ ᱠᱚ ᱠᱟᱨᱣᱟᱭᱟ, ᱚᱱᱟ ᱞᱟᱹᱜᱤᱫ ᱦᱚᱸ ᱟᱞᱮ ᱛᱮᱭᱟᱨ ᱢᱮᱱᱟᱜ ᱞᱮᱭᱟ᱾ ᱱᱚᱰᱮ ᱟᱞᱮ ᱠᱳᱨᱴ ᱪᱟᱞᱟᱜ ᱞᱟᱹᱜᱤᱫ ᱦᱚᱸ ᱛᱮᱭᱟᱨ ᱢᱮᱱᱟᱜ ᱜᱮᱭᱟ᱾ ᱟᱜᱟᱨ ᱱᱩᱭ ᱢᱚᱛᱞᱚᱵ ᱨᱮᱞᱣᱮ ᱚᱫᱷᱤᱠᱟᱨᱤ ᱥᱮᱫ ᱠᱷᱚᱱ ᱱᱩᱠᱩ ᱵᱟᱠᱚ ᱠᱟᱨᱣᱟᱭᱟ, ᱛᱚ ᱚᱱᱟ ᱟᱞᱮ ᱚᱱᱟ ᱞᱟᱹᱜᱤᱫ ᱠᱳᱨᱴ ᱞᱮ ᱪᱟᱞᱟᱜᱼᱟ ᱟᱨ ᱚᱸᱰᱮ ᱞᱮ ᱤᱭᱟᱹᱭᱟ, ᱠᱮᱥ ᱞᱮ ᱫᱟᱨᱡᱟ᱾ ᱟᱢᱟᱜ ᱩᱯᱨᱩᱢ ᱠᱷᱟᱴᱚ ᱢᱟᱪᱷᱟᱛᱮ ᱞᱟᱹᱭ ᱢᱮ᱾ ᱦᱮᱸ, ᱤᱧᱟᱹᱜ ᱩᱯᱨᱩᱢ ᱫᱚ ᱥᱩᱵᱷᱟᱥ ᱠᱤᱥᱠᱩ, ᱟᱹᱛᱩ ᱥᱤᱵᱯᱟᱦᱟᱲᱤ, ᱛᱷᱟᱱᱟ ᱢᱟᱥᱞᱤᱭᱟ, ᱡᱮᱞᱟ ᱫᱩᱢᱠᱟ᱾ ᱡᱟᱦᱟᱸ ᱞᱮᱠᱟ ᱟᱯᱮ ᱯᱮ ᱧᱮᱞ ᱞᱮᱫ ᱜᱮᱭᱟ, ᱱᱚᱣᱟ ᱞᱟᱦᱟᱨᱮ ᱚᱞᱪᱤᱠᱤ ᱛᱮ ᱚᱞ ᱞᱮᱱᱟ ᱦᱤᱡᱽᱞᱟᱹ ᱢᱮᱞᱟ ᱨᱮ, ᱚᱸᱰᱮ ᱦᱚᱸ ᱱᱩᱠᱩ ᱚᱥᱟᱢᱟᱡᱤᱠ ᱛᱚᱛᱛᱣᱚ ᱠᱚ ᱥᱮᱱ ᱞᱮᱱᱟ ᱟᱨ ᱚᱸᱰᱮ ᱱᱚᱣᱟ ᱚᱞ ᱢᱮᱴᱟᱣ ᱨᱮᱭᱟᱜ ᱠᱚ ᱠᱩᱨᱩᱢᱩᱴᱩ ᱞᱮᱫ ᱜᱮᱭᱟ᱾ ᱢᱮᱱᱠᱷᱟᱱ ᱟᱹᱠᱷᱤᱨ ᱛᱮ ᱚᱸᱰᱮ ᱦᱚᱸ ᱚᱞᱪᱤᱠᱤ ᱵᱟᱞᱟ ᱡᱤᱛᱠᱟᱹᱨ ᱠᱚ ᱧᱟᱢ ᱠᱮᱫᱟ ᱟᱨ ᱠᱚ ᱚᱞ ᱥᱟᱨ ᱥᱟᱹᱜᱩᱱᱮᱱ ᱜᱮᱭᱟ, ᱢᱩᱪᱟᱹᱫ ᱦᱟᱹᱵᱤᱡ ᱛᱟᱦᱮᱸᱭᱮᱱ ᱜᱮᱭᱟ᱾ ᱟᱫᱚ ᱱᱚᱰᱮ ᱦᱚᱸ ᱚᱱᱠᱟ ᱜᱮ ᱟᱯᱮ ᱨᱮᱞᱣᱮ ᱥᱴᱮᱥᱚᱱ ᱨᱮᱦᱚᱸ ᱠᱚ ᱠᱮᱫ ᱯᱮᱭᱟ, ᱱᱚᱰᱮ ᱠᱚ ᱢᱮᱴᱟᱣ ᱮᱫᱟ᱾ ᱟᱫᱚ ᱱᱚᱣᱟ ᱤᱫᱤ ᱠᱟᱛᱮ ᱟᱢ ᱵᱟᱨ ᱠᱟᱛᱷᱟ ᱞᱟᱹᱭ ᱢᱮ᱾ ᱡᱚᱦᱟᱨ᱾ ᱱᱚᱣᱟ ᱪᱮᱱᱮᱞ ᱢᱟᱫᱽᱫᱷᱚᱢ ᱛᱮ ᱥᱟᱹᱨᱤᱜᱮ ᱟᱢ ᱠᱩᱠᱞᱤᱢ ᱫᱚᱦᱚ ᱠᱮᱫᱟ᱾ ᱱᱚᱣᱟ ᱫᱚ ᱚᱞᱪᱤᱠᱤ ᱞᱤᱯᱤ ᱨᱮᱱ ᱡᱟᱦᱟᱸ ᱥᱚᱢᱚᱨᱛᱷᱚᱠ ᱠᱟᱱᱟ ᱠᱚ, ᱡᱟᱹᱨᱩᱲ ᱠᱤ ᱡᱟᱹᱨᱩᱲ ᱡᱤᱛᱠᱟᱹᱨ ᱠᱚ ᱧᱟᱢᱟ᱾ ᱡᱟᱦᱟᱸ ᱦᱤᱸᱡᱽᱞᱟᱹ ᱨᱮᱭᱟᱜ ᱠᱟᱛᱷᱟᱢ ᱠᱩᱠᱞᱤ ᱨᱟᱠᱟᱵ ᱠᱮᱫᱟ, ᱡᱮ ᱦᱤᱸᱡᱽᱞᱟᱹ ᱨᱮᱢᱟ ᱡᱤᱛᱠᱟᱹᱨ ᱠᱚ ᱧᱟᱢ ᱠᱮᱫ ᱜᱮᱭᱟ ᱥᱮ ᱡᱤᱛᱠᱟᱹᱨ ᱞᱮ ᱧᱟᱢ ᱠᱮᱫ ᱜᱮᱭᱟ, ᱟᱨ ᱱᱚᱰᱮ ᱡᱩᱫᱤ ᱱᱚᱣᱟ ᱨᱮᱭᱟᱜ ᱡᱤᱛᱠᱟᱹᱨ ᱵᱟᱞᱮ ᱧᱟᱢᱟ, ᱛᱚ ᱟᱹᱰᱤ ᱵᱟᱹᱲᱤᱡ ᱠᱟᱫᱟᱢ ᱥᱮ ᱟᱹᱰᱤ ᱢᱟᱨᱟᱝ ᱠᱟᱫᱟᱢ ᱞᱮ ᱫᱚᱦᱚ ᱫᱟᱲᱮᱭᱟᱜᱼᱟ᱾ ᱡᱟᱦᱟᱸᱭ ᱚᱞᱪᱤᱠᱤ ᱵᱤᱨᱳᱫᱷᱤ ᱠᱟᱱᱟᱭ, ᱱᱩᱭ ᱞᱟᱹᱜᱤᱫ ᱫᱚ ᱟᱞᱮ ᱫᱚ ᱠᱟᱹᱵᱷᱤ ᱢᱟ ᱨᱚᱠᱟ ᱵᱟᱞᱮ ᱛᱟᱦᱮᱱᱟ ᱡᱮ ᱱᱩᱭ ᱪᱮᱛᱟᱱ ᱨᱮ ᱮᱯᱷᱟᱭᱟᱨ ᱰᱟᱞᱟᱜᱼᱟ, ᱟᱨ ᱱᱚᱝᱠᱟᱱᱟᱜ ᱮᱯᱷᱟᱭᱟᱨ ᱰᱟᱞᱟᱜᱼᱟ ᱛᱟᱠᱤ ᱱᱩᱭ ᱫᱚ ᱱᱚᱣᱟ ᱫᱤᱥᱚᱢ ᱨᱮᱱ ᱡᱟᱦᱟᱸ ᱞᱟᱭᱚᱠ ᱦᱚᱲ ᱜᱮ ᱵᱟᱭ ᱦᱩᱭᱩᱜᱼᱟ, ᱚᱱᱠᱟᱱᱟᱜ ᱮᱯᱷᱟᱭᱟᱨ ᱞᱮ ᱰᱟᱞᱟᱣ ᱫᱟᱲᱮᱭᱟᱜᱼᱟ᱾ ᱪᱮᱫᱟᱜ ᱮᱱᱛᱮ ᱚᱞᱪᱤᱠᱤ ᱫᱚ ᱢᱤᱫᱴᱮᱱ ᱥᱟᱱᱛᱟᱞ ᱠᱚᱣᱟᱜ ᱩᱯᱨᱩᱢ ᱠᱟᱱᱟ᱾ ᱱᱤᱛᱚᱜ ᱱᱚᱰᱮ ᱨᱮᱞᱣᱮ ᱥᱴᱮᱥᱚᱱ ᱨᱮ ᱰᱩᱢᱠᱟᱹ ᱠᱚ ᱚᱞ ᱟᱠᱟᱫᱟ, ᱢᱮᱱᱠᱷᱟᱱ ᱚᱱᱟ ᱨᱮᱫᱚ ᱫᱤᱠᱩ ᱠᱚ ᱨᱚᱲᱮᱫ ᱠᱟᱱᱟ ᱪᱮᱫ, ᱱᱚᱣᱟ ᱢᱟ ᱨᱳᱢᱟᱱ ᱛᱮ, ᱫᱮᱵᱽᱱᱟᱜᱚᱨᱤ ᱛᱮᱠᱚ ᱚᱞ ᱟᱠᱟᱱᱟ, ये तो संताली नहीं लिखा है, ये तो देवनागरी ही है, लेकिन अब कैसे हम लोग जानेंगे ये संताली है? तो इसलिए ᱤᱧ ᱚᱱᱟᱧ ᱢᱮᱱ ᱫᱟᱲᱮᱭᱟᱜ ᱠᱟᱱᱟ ᱡᱮ ᱱᱚᱣᱟ ᱡᱚᱛᱚ ᱠᱚ ᱢᱮᱱᱮᱫ ᱠᱟᱱᱟ ᱡᱟᱦᱟᱸ ᱫᱚ ᱯᱟᱦᱪᱟᱱ ᱦᱚᱲ ᱦᱚᱯᱚᱱᱟᱜ ᱵᱟᱹᱱᱩᱜᱼᱟ᱾ ᱛᱚ ᱚᱞᱪᱤᱠᱤ ᱞᱤᱯᱤ ᱜᱮ ᱢᱤᱫᱴᱮᱱ ᱦᱚᱲᱟᱜ ᱯᱟᱦᱪᱟᱱᱮ ᱫᱚᱦᱚᱭᱮᱫ ᱠᱟᱱᱟ, ᱡᱮ ᱟᱹᱫᱤᱵᱟᱹᱥᱤ ᱠᱚᱣᱟᱜ ᱯᱟᱦᱪᱟᱱ, ᱡᱮ ᱥᱟᱱᱛᱟᱞ ᱦᱚᱯᱚᱱ ᱠᱚᱣᱟᱜ ᱯᱟᱦᱪᱟᱱ᱾ ᱛᱚ ᱱᱚᱣᱟ ᱞᱟᱹᱜᱤᱫ ᱛᱮ ᱟᱞᱮ ᱠᱟᱹᱵᱷᱤ ᱵᱷᱤ ᱵᱟᱞᱮ ᱨᱚᱠᱟᱜᱼᱟ᱾ ᱱᱩᱠᱩ ᱡᱩᱫᱤ ᱠᱚ ᱱᱚᱝᱠᱟ ᱫᱟᱲᱮᱭᱟᱜ ᱠᱟᱱᱟ, ᱛᱚ ᱱᱚᱣᱟ ᱪᱮᱛᱟᱱ ᱨᱮ ᱟᱹᱰᱤ ᱢᱟᱨᱟᱝ ᱱᱚᱝᱠᱟᱱᱟᱜ ᱥᱟᱢᱟᱡᱤᱠ ᱥᱚᱝᱜᱚᱴᱷᱚᱱ ᱨᱮᱱᱟᱜ ᱛᱚᱛᱛᱣ ᱟᱨ ᱦᱮᱡ ᱫᱟᱲᱮᱭᱟᱜᱼᱟ, ᱟᱨ ᱱᱚᱝᱠᱟᱱᱟᱜ ᱩᱜᱽᱨᱚ ᱟᱱᱫᱳᱞᱚᱱ ᱵᱮᱱᱟᱜᱼᱟ, ᱡᱟᱦᱟᱸ ᱛᱟᱠ ᱱᱩᱠᱩ ᱚᱞᱪᱤᱠᱤ ᱵᱟᱞᱟ ᱢᱤᱫ ᱢᱤᱫ ᱛᱮᱞᱮ ᱥᱮᱸᱫᱽᱨᱟ ᱠᱚᱣᱟ᱾ ᱟᱨ ᱱᱚᱰᱮ ᱞᱮ ᱥᱮᱸᱫᱽᱨᱟ ᱟᱠᱟᱫ ᱠᱚᱣᱟ, ᱢᱮᱱᱠᱷᱟᱱ ᱱᱩᱠᱩ ᱫᱚᱞᱮ ᱢᱩᱪᱟᱹᱫ ᱠᱚᱣᱟᱞᱮ, ᱫᱩᱲᱩᱵ ᱠᱚᱣᱟᱞᱮ ᱥᱤᱫᱷᱟᱹ ᱛᱮ᱾ ᱱᱚᱣᱟ ᱡᱤᱱᱤᱥ ᱟᱞᱮ ᱞᱮ ᱢᱮᱱᱮᱫ ᱠᱟᱱᱟ᱾ ᱟᱨ ᱱᱚᱰᱮ ᱟᱯᱮ ᱫᱩᱢᱠᱟᱹ, ᱱᱚᱰᱮ ᱫᱩᱢᱠᱟᱹ ᱱᱟᱱᱟ ᱦᱩᱱᱟᱹᱨ ᱴᱚᱴᱷᱟ ᱠᱷᱚᱱ ᱯᱮ ᱦᱮᱡ ᱟᱠᱟᱱᱟ᱾ ᱫᱩᱢᱠᱟᱹ ᱨᱮᱦᱚᱸ ᱟᱭᱢᱟ ᱡᱟᱭᱜᱟ ᱨᱮ ᱚᱯᱷᱤᱥ ᱠᱟᱪᱟᱦᱟᱹᱨᱤ ᱠᱚᱨᱮ ᱚᱞ ᱢᱮᱱᱟᱜᱼᱟ, ᱚᱱᱟ ᱠᱚᱨᱮ ᱫᱚ ᱵᱤᱨᱳᱫᱷ ᱵᱟᱝ ᱧᱮᱞ ᱞᱮᱱᱟ᱾ ᱟᱯᱮ ᱫᱚ ᱪᱮᱫ ᱯᱮ ᱦᱩᱫᱤᱥ ᱮᱫᱟ ᱡᱮ ᱱᱚᱰᱮ ᱚᱱᱟ ᱠᱚ ᱵᱤᱨᱳᱫᱷ ᱮᱫ ᱠᱟᱱ ᱨᱮᱭᱟᱜ ᱢᱚᱛᱞᱚᱵ ᱫᱚ ᱪᱮᱫ, ᱩᱱᱠᱩᱣᱟᱜ ᱢᱟᱱᱥᱟ ᱯᱮ ᱵᱩᱡᱷᱟᱹᱣ ᱧᱟᱢ ᱮᱫᱟ? ᱱᱩᱠᱩ ᱫᱚ ᱵᱤᱨᱳᱫᱷ ᱮᱫ ᱠᱟᱱ ᱢᱟᱱᱮ ᱪᱮᱫ ᱦᱚᱸ ᱵᱟᱠᱚ ᱵᱟᱲᱟᱭᱟ, ᱞᱮᱠᱤᱱ ᱚᱞ ᱦᱚᱸ ᱵᱟᱭ ᱵᱟᱲᱟᱭᱟ, ᱯᱟᱲᱦᱟᱜ ᱦᱚᱸ ᱵᱟᱭ ᱵᱟᱲᱟᱭᱟ ᱪᱤᱠᱤ ᱛᱮ᱾ ᱤᱧᱤᱧ ᱢᱮᱛᱟ ᱫᱮᱭᱟ, ᱵᱤᱨᱳᱫᱷ ᱮᱫ ᱠᱟᱱᱟ ᱟᱢ ᱱᱚᱣᱟ ᱡᱤᱱᱤᱥ, ᱟᱨ ᱵᱤᱨᱳᱫᱷ ᱮᱫ ᱠᱟᱱᱟᱢ, ᱢᱤᱫᱴᱮᱡ ᱦᱚᱸ ᱵᱟᱢ ᱵᱟᱲᱟᱭᱟ᱾ ᱟᱢ ᱠᱷᱟᱹᱞᱤᱢ ᱧᱮᱞ ᱴᱷᱤᱠ ᱟᱠᱟᱫᱟ ᱱᱚᱝᱠᱟ ᱞᱮ ᱚᱞᱚᱜ ᱠᱟᱱᱟ, ᱦᱟᱱᱠᱟ ᱚᱞᱚᱜ ᱠᱟᱱᱟ, ᱤᱱᱟᱹᱜᱮᱢ ᱵᱟᱲᱟᱭᱟ᱾ ᱢᱮᱱᱠᱷᱟᱱ ᱚᱱᱟ ᱨᱮᱭᱟᱜ ᱡᱟᱱᱠᱟᱨᱤ ᱵᱷᱤᱛᱨᱤ ᱢᱮ ᱵᱟᱢ ᱵᱚᱞᱚ ᱟᱠᱟᱱᱟ᱾ ᱟᱢ ᱢᱟᱥᱴᱟᱨ ᱴᱷᱮᱡ ᱛᱤᱱ ᱦᱟᱹᱵᱤᱡ ᱠᱞᱟᱥ ᱵᱟᱢ ᱦᱟᱛᱟᱣᱟ, ᱩᱱ ᱦᱟᱹᱵᱤᱡ ᱫᱚ ᱟᱢ ᱫᱚ ᱪᱮᱫ ᱜᱮ ᱵᱟᱢ ᱪᱮᱫ ᱫᱟᱲᱮᱭᱟᱜᱼᱟ᱾ ᱛᱚ ᱟᱢ ᱡᱟᱦᱟᱸ ᱛᱤᱱᱟᱹᱜ ᱜᱮᱢ ᱱᱚᱰᱮᱢ ᱵᱤᱨᱳᱫᱷᱟ, ᱮᱱᱛᱮ ᱨᱮᱦᱚᱸ ᱚᱞᱪᱤᱠᱤ ᱞᱤᱯᱤ ᱨᱮᱭᱟᱜ ᱴᱷᱟᱶ ᱫᱚᱭ ᱧᱟᱢ ᱪᱩᱠᱟᱹᱣ ᱠᱟᱜᱼᱟ ᱟᱨᱮ ᱧᱟᱢ ᱜᱮᱭᱟ᱾ ᱡᱷᱟᱲᱠᱷᱚᱸᱰ ᱨᱮ ᱨᱟᱡᱽ ᱵᱷᱟᱥᱟ ᱵᱮᱱᱟᱜᱼᱟ ᱚᱞᱪᱤᱠᱤ ᱞᱤᱯᱤ ᱛᱮ᱾ ᱱᱚᱣᱟ ᱫᱚ ᱱᱤᱥᱪᱤᱛ ᱜᱮᱭᱟ, ᱱᱚᱣᱟ ᱫᱚ ᱟᱞᱮ ᱥᱮᱫ ᱠᱷᱚᱱ ᱢᱮᱱᱟᱜᱼᱟ᱾ ᱟᱢᱟᱜ ᱩᱯᱨᱩᱢ? ᱤᱧᱟᱹᱜ ᱧᱩᱛᱩᱢ ᱫᱚ ᱠᱟᱢᱤᱥᱱᱟ ᱢᱩᱨᱢᱩ, ᱤᱧ ᱢᱟᱥᱞᱤᱭᱟ ᱫᱩᱢᱠᱟ᱾